ᱥᱟᱱᱟᱢ ᱠᱚᱜᱮ ᱡᱚᱦᱟᱨ᱾ ᱛᱮᱦᱮᱧ ᱫᱚ ᱫᱟᱲᱮ ᱜᱮ ᱫᱷᱚᱱ ᱜᱟᱭᱟᱱ ᱯᱩᱛᱷᱤ ᱨᱮᱱᱟᱜ ᱯᱩᱱ ᱡᱚᱠᱷᱮᱡ ᱵᱚᱱ ᱧᱮᱞᱟ᱾ ᱚᱱᱟ ᱞᱟᱦᱟᱨᱮ ᱱᱚᱣᱟ ᱵᱟᱰᱟᱭ ᱢᱟᱵᱚᱱ ᱡᱮ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱱᱚᱣᱟ ᱨᱮᱱᱟᱜ ᱯᱩᱱ ᱡᱚᱠᱷᱮᱡ ᱵᱚᱱ ᱧᱮᱞᱟ᱾ ᱢᱟᱹᱡᱷᱤ ᱚᱲᱟᱜ ᱨᱟᱪᱟ ᱢᱮᱞᱟ ᱨᱮ ᱢᱟᱹᱪᱤ ᱠᱚ ᱵᱤᱞ ᱟᱠᱟᱱᱟ᱾ ᱚᱠᱚᱭ ᱦᱚᱸ ᱵᱟᱹᱱᱩᱜ ᱠᱚᱣᱟ ᱩᱱ ᱡᱚᱦᱚᱜ᱾ ᱯᱮᱲᱟ ᱦᱚᱲ ᱨᱟᱹᱛᱩ ᱪᱟᱛᱚᱢ ᱠᱚ ᱥᱟᱵ ᱟᱛᱮ ᱢᱟᱹᱡᱷᱤ ᱟᱨ ᱢᱟᱹᱡᱷᱤ ᱮᱨᱟ ᱛᱮᱠᱚ ᱜᱟᱞᱢᱟᱨᱟᱣ ᱟᱛᱮ ᱠᱚ ᱦᱮᱡ ᱮᱱᱟ᱾ ᱨᱟᱹᱛᱩ: ᱵᱩᱡᱷᱟᱹᱣ ᱠᱮᱫᱟᱹᱧ ᱢᱟᱹᱡᱷᱤ ᱛᱮᱧᱟᱝ, ᱵᱩᱡᱷᱟᱹᱣ ᱠᱮᱫᱟᱹᱧ᱾ ᱯᱮᱭᱟ ᱟᱹᱛᱩ ᱨᱤᱱᱤᱡ ᱢᱟᱹᱡᱷᱤ ᱠᱟᱱᱟᱢ, ᱤᱱᱠᱟᱹ ᱢᱟ ᱵᱟᱝᱟ᱾ ᱢᱟᱹᱡᱷᱤ: ᱦᱳᱭ ᱦᱳ, ᱚᱱᱟ ᱠᱚᱦᱚᱸ ᱵᱩᱡᱷᱟᱹᱣ ᱢᱮ᱾ ᱨᱟᱹᱛᱩ: ᱦᱳᱭ ᱜᱮ, ᱴᱷᱤᱠ ᱜᱮ᱾ ᱟᱢ ᱞᱮᱠᱟᱱ ᱦᱚᱲ ᱤᱱᱠᱟᱹᱱ ᱦᱚᱲ ᱥᱟᱶᱮᱢ ᱵᱟᱞᱟᱭᱟᱜᱼᱟ, ᱚᱱᱟ ᱫᱚ ᱵᱟᱝ ᱴᱷᱤᱠᱚᱜ ᱜᱮᱭᱟ᱾ ᱟᱨ ᱱᱩᱭ ᱠᱩᱢᱟᱹᱧ ᱠᱩᱲᱤ ᱦᱚᱸ ᱤᱱᱠᱟᱹᱱ ᱢᱟᱹᱡᱷᱤ ᱚᱲᱟᱜ ᱠᱚᱨᱮ ᱫᱚ ᱵᱟᱭ ᱥᱚᱵᱷᱟᱜᱼᱟ᱾ ᱢᱟᱹᱡᱷᱤ: ᱦᱳᱭ ᱦᱳ, ᱚᱱᱟ ᱠᱚ ᱵᱩᱡᱷᱟᱹᱣ ᱠᱟᱛᱮ ᱚᱱᱠᱟᱱ ᱯᱮᱲᱟ ᱟᱹᱜᱩ ᱠᱚᱢ ᱟᱨ ᱱᱤᱝᱠᱟᱹᱱ ᱠᱚᱫᱚ ᱟᱞᱚᱢ ᱟᱹᱜᱩ ᱠᱚᱣᱟ᱾ ᱨᱟᱹᱛᱩ: ᱦᱚᱸ ᱛᱮᱧᱟᱝ, ᱵᱩᱡᱷᱟᱹᱣ ᱠᱮᱫᱟᱹᱧ, ᱦᱟᱯᱮᱧ ᱨᱩᱣᱟᱹᱲ ᱞᱮᱱ ᱜᱮ᱾ ᱢᱟ, ᱛᱮᱦᱮᱧ ᱫᱚ ᱤᱱᱠᱟᱹ ᱜᱮ᱾ ᱫᱮ᱾ ᱟᱫᱚ ᱢᱟᱹᱡᱷᱤ ᱟᱨ ᱢᱟᱹᱡᱷᱤ ᱮᱨᱟ ᱛᱤᱠᱤᱱᱮ ᱡᱚᱦᱟᱨ ᱟᱫ ᱠᱤᱱᱟ᱾ ᱢᱤᱨᱟᱹ: ᱢᱟ ᱵᱟᱹᱵᱩ, ᱮᱱᱫᱚ ᱥᱮᱱᱚᱜ ᱢᱮ, ᱛᱟᱦᱮᱸ ᱠᱚᱜ ᱟᱢ ᱦᱩᱱᱟᱹᱝ, ᱵᱟᱢ ᱛᱟᱦᱮᱱ ᱠᱟᱱᱟ᱾ ᱨᱟᱹᱛᱩ: ᱵᱟᱝᱟ ᱫᱟᱹᱭ, ᱛᱮᱦᱮᱧ ᱫᱚ ᱤᱱᱠᱟᱹ ᱜᱮ, ᱢᱟ᱾ ᱟᱫᱚᱭ ᱥᱮᱱ ᱮᱱᱟ᱾ ᱢᱟᱹᱡᱷᱤ: ᱩᱱᱠᱩ ᱦᱚᱸ ᱞᱟᱡᱟᱣ ᱛᱟᱠᱚ ᱵᱟᱝᱟ, ᱱᱚᱰᱮ ᱠᱚ ᱵᱷᱮᱡᱟ ᱟᱠᱟᱫᱮᱭᱟ᱾ ᱢᱤᱨᱟᱹ: ᱦᱚᱸᱜᱼᱚ ᱮᱱᱛᱮ, ᱵᱟᱝ ᱫᱚ ᱦᱚᱲ ᱧᱮᱞᱛᱮ, ᱵᱟᱝ ᱫᱚ ᱚᱲᱟᱜ ᱧᱮᱞᱛᱮ, ᱯᱮᱲᱟ ᱢᱟ ᱯᱮᱲᱟ, ᱚᱱᱟ ᱪᱮᱛᱟᱱ ᱚᱱᱟ᱾ ᱢᱟᱹᱡᱷᱤ: ᱦᱮᱴ, ᱚᱱᱠᱟᱱ ᱠᱚᱦᱚᱸ ᱯᱮᱲᱟ, ᱢᱤᱫ ᱵᱤᱛᱟᱹ ᱠᱟᱰᱮᱡ ᱛᱮ ᱫᱟᱨᱦᱟ ᱫᱟᱜ ᱠᱚ ᱡᱚᱠᱷᱟᱭᱮᱫᱼᱟ᱾ ᱢᱤᱨᱟᱹ: ᱦᱚᱸᱜᱼᱚ, ᱟᱫᱚ ᱟᱹᱰᱤᱜᱟᱱ ᱯᱮᱲᱟ ᱵᱚ ᱨᱩᱣᱟᱹᱲ ᱠᱮᱫ ᱠᱚᱣᱟ, ᱦᱚᱲ ᱜᱮ ᱱᱟᱦᱟᱜ ᱪᱮᱫ ᱠᱚ ᱢᱮᱛᱟ ᱵᱚᱱᱟ? ᱢᱟᱹᱡᱷᱤ: ᱦᱚᱲ ᱫᱚ ᱪᱮᱫ ᱵᱟᱭ ᱢᱮᱛᱟᱢᱟ, ᱡᱚᱛᱚᱣᱟᱜ ᱜᱮᱭ ᱢᱮᱛᱟᱢᱟ᱾ ᱱᱤᱛ ᱦᱚᱲᱟᱜ ᱠᱟᱛᱷᱟ ᱵᱚᱛᱚᱨ ᱛᱮ ᱤᱱᱠᱟᱹᱱ ᱚᱲᱟᱜ ᱨᱮᱵᱚ ᱮᱢᱮᱭᱟ, ᱚᱱᱟ ᱦᱚᱸᱭ ᱢᱮᱛᱟᱢᱟ, ᱰᱷᱟᱠᱟ ᱜᱤᱰᱤ ᱠᱟᱫᱮᱭᱟ ᱠᱚ᱾ ᱢᱤᱨᱟᱹ: ᱦᱚᱸᱜᱼᱚ ᱮᱱᱛᱮ᱾ ᱟᱫᱚ ᱠᱤᱱ ᱛᱷᱤᱨ ᱮᱱᱟ᱾ ᱱᱩᱱᱟᱹ ᱦᱮᱡ ᱠᱟᱛᱮ, ᱮ ᱢᱟᱹᱡᱷᱤ ᱫᱟᱫᱟ, ᱩᱱᱤ ᱵᱟᱹᱰᱩ ᱵᱩᱰᱷᱤ ᱦᱮᱡ ᱟᱠᱟᱱᱟ, ᱪᱮᱫ ᱪᱚ ᱜᱟᱞᱢᱟᱨᱟᱣ ᱮ ᱧᱟᱢ ᱠᱟᱱᱟ᱾ ᱢᱟᱹᱡᱷᱤ: ᱦᱤᱡᱩᱜ ᱢᱟᱭ ᱱᱚᱛᱮ ᱜᱮ᱾ ᱱᱩᱱᱟᱹ ᱥᱮᱱ ᱮᱱᱟᱭ᱾ ᱢᱤᱨᱟᱹ: ᱪᱮᱫ ᱨᱮᱭᱟᱜ ᱪᱚ? ᱢᱟᱹᱡᱷᱤ: ᱵᱷᱟᱸᱰᱟᱱ ᱠᱚ ᱩᱢ ᱞᱟᱹᱜᱤᱫ ᱫᱚ, ᱚᱱᱟ ᱨᱮᱭᱟᱜ ᱜᱮ ᱯᱟᱞᱮᱱ᱾ ᱢᱤᱨᱟᱹ: ᱦᱚᱸᱜᱼᱚ, ᱮᱱᱛᱮ ᱢᱮᱫ ᱧᱮᱯᱮᱞ ᱦᱚᱸ ᱵᱟᱵᱚ ᱥᱮᱱ ᱞᱮᱱᱟ᱾ ᱥᱮᱫᱟᱭ ᱠᱷᱚᱱ ᱩᱱᱟᱹᱜ ᱮ ᱠᱟᱹᱢᱤᱭᱟᱫ ᱵᱚ ᱛᱟᱦᱮᱸ ᱠᱟᱱᱟ᱾ ᱢᱟᱹᱡᱷᱤ: ᱵᱷᱟᱸᱰᱟᱱ ᱨᱮᱦᱚᱸ ᱵᱚ ᱥᱮᱱᱚᱜᱼᱟ, ᱦᱟᱯᱮ ᱪᱮᱫ ᱮ ᱢᱮᱱ ᱮᱫᱼᱟ᱾ ᱟᱫᱚ ᱠᱤᱱ ᱛᱷᱤᱨ ᱟᱠᱟᱱᱟ᱾ ᱵᱤᱠᱤ ᱨᱟᱜ ᱟᱛᱮ, ᱢᱮᱫ ᱫᱟᱜ ᱡᱚᱫ ᱟᱛᱮ ᱦᱮᱡ ᱠᱟᱛᱮ, ᱮ ᱵᱟᱵᱟ, ᱫᱷᱚᱱ ᱛᱤᱧ, ᱵᱟᱰᱚᱦᱤ ᱛᱟᱢ ᱢᱟ ᱵᱟᱹᱞᱤᱧ ᱴᱟᱨᱦᱟᱣ ᱫᱟᱲᱮᱭᱟᱫᱮ ᱫᱚ᱾ ᱟᱹᱞᱤᱧ ᱦᱚᱸ ᱟᱹᱞᱤᱧᱮ ᱛᱟᱞᱟ ᱴᱟᱺᱰᱤ ᱚᱴᱚ ᱠᱟᱜ ᱞᱤᱧ ᱫᱚ᱾ ᱟᱫᱚ ᱠᱩᱥᱩᱫ ᱠᱩᱥᱩᱫ ᱨᱟᱜ ᱟᱛᱮ ᱫᱩᱲᱩᱵ ᱮᱱᱟ᱾ ᱢᱤᱨᱟᱹ: ᱮ ᱫᱟᱹᱭ, ᱟᱞᱚᱢ ᱨᱟᱜᱟ, ᱪᱮᱠᱟᱭᱟᱢ, ᱫᱤᱥᱚᱢ ᱨᱮ ᱫᱩᱠ ᱥᱩᱠ ᱫᱚ ᱱᱚᱝᱠᱟ ᱜᱮ ᱞᱟᱜᱟᱣ ᱟᱠᱟᱱᱟ᱾ ᱵᱤᱠᱤ ᱢᱮᱫ ᱫᱟᱜ ᱠᱚ ᱡᱚᱫ ᱟᱛᱮ, ᱮ ᱵᱟᱹᱦᱩ, ᱮᱱᱛᱮ ᱵᱩᱜᱤ ᱜᱮᱭ ᱛᱟᱦᱮᱸ ᱠᱟᱱ ᱫᱚ, ᱨᱚᱲ ᱨᱚᱲ ᱛᱮᱜᱮᱭ ᱟᱸᱡᱮᱫ ᱜᱚᱫ ᱮᱱᱟ᱾ ᱢᱤᱨᱟᱹ: ᱦᱚᱸᱜᱼᱚ, ᱮᱱᱛᱮ ᱤᱱᱟᱹ ᱦᱤᱞᱳᱜ ᱦᱚᱸ ᱱᱚᱰᱮ ᱵᱩᱜᱤ ᱛᱟᱨᱟᱭ ᱨᱟᱹᱥᱠᱟᱹ ᱵᱟᱲᱟ ᱟᱱᱟ, ᱡᱚᱛᱚ ᱦᱚᱲᱮ ᱡᱚᱦᱟᱨ ᱵᱟᱲᱟ ᱚᱴᱚᱣᱟᱫ ᱞᱮᱭᱟ, ᱟᱫᱚᱭ ᱥᱮᱱ ᱮᱱᱟ ᱵᱩᱜᱤ ᱦᱚᱲ ᱞᱮᱠᱟᱜᱮ᱾ ᱵᱤᱠᱤ ᱨᱟᱜ ᱨᱟᱦᱟ ᱛᱮᱜᱮ: ᱚᱸᱰᱮ ᱦᱚᱸ ᱵᱩᱜᱤ ᱜᱮ ᱥᱮᱴᱮᱨᱮᱱᱟ, ᱟᱫᱚ ᱧᱤᱫᱟᱹ ᱫᱚᱭ ᱨᱩᱣᱟᱹ ᱨᱩᱣᱟᱹ ᱮᱱᱟ᱾ ᱥᱮᱛᱟᱜ ᱠᱷᱟᱱᱮ ᱟᱸᱴ ᱤᱫᱤᱭᱮᱱᱟ᱾ ᱵᱟᱹᱵᱩᱭ ᱫᱟᱹᱲ ᱵᱟᱲᱟ ᱠᱮᱫᱼᱟ, ᱨᱟᱱ ᱠᱚᱦᱚᱸ ᱠᱚ ᱮᱢᱟᱫᱮᱭᱟ, ᱵᱟᱭ ᱴᱟᱨᱦᱟᱣ ᱞᱮᱱᱟ᱾ ᱡᱚᱛᱚ ᱜᱮ ᱟᱹᱰᱤ ᱠᱚ ᱵᱷᱟᱵᱽᱱᱟᱭᱮᱱᱟ᱾ ᱢᱟᱹᱡᱷᱤ: ᱟᱞᱮ ᱦᱚᱸ ᱫᱟᱹᱭ ᱟᱹᱰᱤ ᱜᱮᱞᱮ ᱵᱷᱟᱵᱽᱱᱟᱭᱮᱱᱟ ᱮᱱᱛᱮ, ᱡᱚᱛᱚᱣᱟᱜ ᱮ ᱠᱟᱹᱢᱤ ᱟᱞᱮ ᱠᱟᱱ ᱛᱟᱦᱮᱸ ᱠᱟᱱᱟ, ᱚᱲᱟᱜ ᱦᱚᱲ ᱞᱮᱠᱟ ᱜᱮᱞᱮ ᱟᱴᱠᱟᱨ ᱞᱮᱫᱮᱭᱟ᱾ ᱵᱤᱠᱤ: ᱦᱚᱸᱜᱼᱚ ᱮᱱᱛᱮ, ᱟᱡ ᱦᱚᱸ ᱚᱲᱟᱜ ᱦᱚᱲ ᱞᱮᱠᱟ ᱜᱮᱭ ᱵᱩᱡᱷᱟᱹᱣ ᱞᱮᱫᱼᱟ᱾ ᱚᱱᱟ ᱛᱮᱜᱮ ᱟᱞᱮ ᱦᱚᱸ ᱨᱮᱸᱜᱮᱡ ᱛᱮᱛᱟᱝ ᱫᱚ ᱵᱟᱞᱮ ᱵᱟᱰᱟᱭ ᱞᱮᱫᱼᱟ᱾ ᱮᱱᱛᱮ ᱡᱟᱦᱟᱸ ᱛᱤᱱ ᱨᱮᱜᱮ ᱯᱮ ᱮᱢᱟ ᱞᱮ ᱠᱟᱱ ᱛᱟᱦᱮᱸ ᱠᱟᱱᱟ᱾ ᱨᱟᱜ ᱟᱛᱮ, ᱢᱟᱥᱮ ᱟᱫᱚ ᱱᱤᱛ ᱫᱚ? ᱢᱟᱹᱡᱷᱤ: ᱫᱟᱹᱭ, ᱟᱞᱚᱢ ᱵᱷᱟᱵᱽᱱᱟᱜᱼᱟ, ᱵᱷᱟᱹᱜᱽᱱᱟᱹᱧ ᱢᱮᱱᱟᱭ ᱜᱮᱭᱟ, ᱩᱱᱤ ᱜᱮᱭ ᱟᱹᱥᱩᱞ ᱵᱤᱱᱟ᱾ ᱵᱷᱟᱸᱰᱟᱱ ᱜᱮᱛᱟᱭ ᱢᱟ ᱪᱮᱫ ᱞᱮᱠᱟᱛᱮ ᱪᱷᱤᱰᱟᱹᱣ ᱠᱟᱜ ᱵᱤᱱ, ᱚᱱᱟ ᱠᱚᱜᱮ ᱞᱤᱧ ᱜᱟᱞᱢᱟᱨᱟᱣ ᱠᱟᱱ ᱛᱟᱦᱮᱸ ᱠᱟᱱᱟ᱾ ᱵᱤᱠᱤ: ᱮ ᱵᱟᱹᱵᱩ, ᱞᱟᱡᱟᱣ ᱫᱮᱭᱟ ᱠᱟᱛᱮ ᱤᱧ ᱦᱚᱸ ᱚᱱᱟ ᱞᱟᱹᱜᱤᱫ ᱜᱤᱧ ᱦᱮᱡ ᱟᱠᱟᱱᱟ᱾ ᱡᱟᱦᱟᱸ ᱛᱤᱱ ᱩᱰᱤᱡ ᱮᱢᱟ ᱞᱤᱧ ᱯᱮ, ᱤᱱᱟᱹ ᱠᱚᱛᱮ ᱜᱮᱞᱤᱧ ᱩᱢ ᱠᱟᱭᱟ᱾ ᱟᱨ ᱦᱟᱞᱟ ᱫᱚ ᱵᱟᱹᱞᱤᱧ ᱦᱟᱞᱟ ᱠᱮᱭᱟ᱾ ᱵᱷᱟᱹᱜᱽᱱᱟᱹᱢ ᱜᱮ ᱠᱟᱹᱢᱤ ᱠᱚ ᱮᱢᱟᱭ ᱵᱤᱱ, ᱤᱱᱟᱹ ᱠᱩᱲᱟᱹᱭ ᱠᱚᱛᱮ ᱞᱤᱧ ᱦᱟᱞᱟ ᱤᱫᱤ ᱯᱮᱭᱟ᱾ ᱢᱟᱹᱡᱷᱤ, ᱵᱷᱟᱹᱜᱤᱭᱟ, ᱵᱷᱟᱹᱜᱽᱱᱟᱹᱧ ᱜᱮ ᱟᱹᱜᱩ ᱛᱟᱨᱟᱭᱮᱢ, ᱟᱫᱚ ᱤᱫᱤ ᱵᱤᱱ᱾ ᱵᱤᱠᱤ, ᱮ ᱵᱟᱹᱵᱩ, ᱦᱮᱡ ᱟᱠᱟᱱ ᱜᱮᱭᱟᱭ, ᱟᱹᱰᱤᱡ ᱮ ᱞᱟᱡᱟᱜᱼᱟ, ᱵᱟᱭ ᱵᱚᱞᱚ ᱞᱮᱱᱟ, ᱦᱟᱯᱮᱧ ᱦᱚᱦᱚᱣᱟᱭ ᱨᱮᱜᱮ᱾ ᱟᱫᱚᱭ ᱵᱮᱨᱮᱫ ᱮᱱᱟ᱾ ᱢᱟᱹᱡᱷᱤ, ᱦᱳᱭ ᱫᱩ᱾ ᱵᱤᱠᱤᱭ ᱥᱮᱱ ᱮᱱᱟ᱾ ᱠᱟᱹᱢᱤ ᱚᱪᱚᱭᱮᱭᱟ ᱵᱚ, ᱟᱫᱚ ᱞᱟᱜ ᱨᱚᱜ ᱠᱚᱜᱮ ᱵᱟᱰᱟᱭᱟ ᱪᱮ ᱵᱟᱝᱟ? ᱢᱤᱨᱟᱹ, ᱵᱟᱝᱟ, ᱵᱷᱟᱹᱜᱤ ᱜᱮ ᱵᱟᱰᱟᱭᱟ ᱪᱮᱞᱮᱱ, ᱡᱟᱦᱟᱸᱭ ᱠᱚᱫᱚ ᱩᱱᱤ ᱜᱮᱠᱚ ᱠᱟᱹᱢᱤ ᱚᱪᱚᱭᱮ ᱠᱟᱱᱟ᱾ ᱢᱟᱹᱡᱷᱤ, ᱦᱮᱸ, ᱮᱱᱠᱷᱟᱱ ᱢᱟ ᱵᱷᱟᱹᱜᱤᱭᱟ᱾ ᱫᱤᱱᱩ ᱟᱡ ᱟᱭᱳ ᱥᱟᱶ ᱮ ᱦᱤᱡᱩᱜ ᱠᱟᱱᱟ᱾ ᱢᱟᱹᱡᱷᱤ, ᱫᱤᱱᱩ ᱜᱚ, ᱪᱮᱫ ᱨᱮᱭᱟᱜ ᱵᱟᱹᱵᱤᱱ ᱦᱤᱡᱩᱜ ᱠᱟᱱᱟ? ᱫᱤᱱᱩ, ᱢᱟᱹᱡᱷᱤ ᱡᱟᱸᱜᱟ ᱯᱷᱮᱰ ᱨᱮ ᱫᱩᱲᱩᱵ ᱜᱚᱫ ᱠᱟᱛᱮ ᱡᱳᱨ ᱛᱤ ᱟᱛᱮ, ᱨᱟᱜ ᱟᱛᱮ, ᱢᱟᱢᱚ, ᱵᱟᱹᱞᱤᱧ ᱴᱟᱨᱦᱟᱣ ᱫᱟᱲᱮ ᱟᱫᱮᱭᱟ, ᱟᱫᱚᱭ ᱨᱟᱨᱟᱜ ᱠᱟᱱᱟ᱾ ᱢᱟᱹᱡᱷᱤ, ᱮ ᱜᱚ, ᱟᱞᱚᱵᱤᱱ ᱨᱟᱜᱟ, ᱪᱤᱠᱟᱹᱭᱟᱢ, ᱥᱮᱨᱮ ᱜᱮᱛᱟᱭ ᱯᱩᱨᱟᱹᱣᱮᱱᱟ, ᱦᱟᱲᱟᱢ ᱦᱚᱸᱭ ᱦᱟᱲᱟᱢ ᱞᱮᱱᱟ, ᱥᱮᱱ ᱮᱱᱟᱭ ᱵᱩᱜᱤᱭᱮᱱᱟ, ᱪᱮᱫ ᱦᱚᱸ ᱟᱞᱚᱵᱤᱱ ᱵᱷᱟᱵᱽᱱᱟᱜᱼᱟ, ᱟᱢ ᱞᱟᱹᱜᱤᱫ ᱦᱚᱸ ᱟᱨ ᱟᱹᱵᱤᱱ ᱞᱟᱹᱜᱤᱫ ᱦᱚᱸ᱾ ᱟᱹᱞᱤᱧ ᱢᱮᱱᱟᱜ ᱞᱤᱧᱟ, ᱧᱮᱞ ᱵᱮᱱᱟᱞᱤᱧ᱾ ᱚᱱᱠᱟᱱ ᱯᱮᱲᱟ ᱫᱚᱵᱚ ᱵᱟᱝ ᱠᱟᱱ ᱨᱮᱦᱚᱸ ᱟᱹᱞᱤᱧᱟᱜ ᱫᱟᱭᱟ ᱢᱟᱭᱟ ᱟᱹᱵᱤᱱ ᱪᱮᱛᱟᱱ ᱨᱮ ᱢᱮᱱᱟᱜ ᱜᱮᱭᱟ᱾ ᱮᱱᱛᱮ ᱟᱢ ᱵᱟᱵᱟ ᱩᱰᱤ ᱛᱮᱫ ᱜᱮᱭ ᱠᱟᱹᱢᱤ ᱟᱫ ᱞᱮ ᱛᱟᱦᱮᱸ ᱠᱟᱱᱟ᱾ ᱟᱹᱞᱤᱧ ᱦᱚᱸ ᱟᱹᱰᱤ ᱜᱟᱛᱮ ᱞᱤᱧ ᱛᱟᱦᱮᱸ ᱠᱟᱱᱟ᱾ ᱪᱮᱠᱟᱭᱟᱢ, ᱢᱟᱲᱟᱝ ᱜᱚᱫ ᱮᱱᱟᱭ, ᱵᱩᱜᱤᱭᱮᱱᱟ᱾ ᱢᱟ ᱛᱟᱞᱟ ᱴᱟᱺᱰᱤ ᱨᱮ ᱟᱞᱚᱭ ᱛᱟᱦᱮᱱ ᱢᱟ᱾ ᱩᱱᱤᱭᱟᱜ ᱵᱷᱟᱸᱰᱟᱱ ᱠᱚ ᱩᱢ ᱠᱚᱜ ᱵᱤᱱ᱾ ᱡᱟᱦᱟᱸ ᱜᱮ ᱞᱟᱜᱟᱜᱼᱟ ᱟᱹᱞᱤᱧ ᱞᱤᱧ ᱮᱢᱟ ᱵᱤᱱᱟ, ᱤᱫᱤ ᱵᱤᱱ᱾ ᱚᱱᱟ ᱫᱚ ᱟᱹᱞᱤᱧ ᱦᱚᱸ ᱦᱟᱞᱟ ᱚᱪᱚᱜ ᱫᱚ ᱵᱟᱹᱞᱤᱧ ᱧᱟᱢ ᱠᱟᱱᱟ᱾ ᱡᱚᱛᱚᱣᱟᱜ ᱠᱟᱹᱢᱤ ᱵᱤᱱ ᱵᱟᱰᱟᱭᱟ, ᱱᱚᱰᱮ ᱠᱟᱹᱢᱤ ᱵᱟᱲᱟᱭ ᱵᱤᱱ᱾ ᱢᱤᱨᱟᱹ, ᱦᱳᱭ, ᱠᱩᱲᱟᱹᱭ ᱦᱚᱸᱞᱮ ᱮᱢᱟ ᱵᱤᱱ ᱜᱮᱭᱟ᱾ ᱞᱟᱜ ᱨᱚᱜ ᱦᱚᱸ ᱚᱠᱚᱭ ᱦᱚᱸ ᱵᱟᱠᱚ ᱵᱟᱰᱟᱭᱟ᱾ ᱟᱢ ᱢᱟᱢᱚ ᱱᱟᱦᱟᱜ ᱮ ᱦᱟᱨᱠᱮᱛᱚᱜᱼᱟ, ᱱᱚᱰᱮ ᱠᱟᱹᱢᱤ ᱵᱤᱱ᱾ ᱵᱤᱠᱤ, ᱮ ᱵᱟᱹᱵᱩ, ᱢᱟ ᱞᱟᱹᱭ ᱢᱮ᱾ ᱫᱤᱱᱩ, ᱫᱚ ᱫᱚᱜᱚᱜ ᱨᱟᱦᱟ ᱛᱮ, ᱢᱟᱢᱚ, ᱟᱹᱵᱤᱱᱟᱜ ᱫᱟᱭᱟ ᱚᱦᱚᱞᱤᱧ ᱦᱤᱲᱤᱧ ᱠᱮᱭᱟ, ᱟᱹᱞᱤᱧ ᱡᱤᱵᱚᱱ ᱵᱷᱳᱨ ᱞᱤᱧ ᱠᱟᱹᱢᱤᱭᱟ᱾ ᱢᱟᱹᱡᱷᱤ, ᱫᱮᱞᱟ ᱮᱱᱠᱷᱟᱱ᱾ ᱫᱤᱱᱩ ᱦᱚᱸ ᱟᱫᱚᱭ ᱵᱮᱨᱮᱫ ᱮᱱᱟ, ᱟᱫᱚ ᱠᱚ ᱥᱮᱱ ᱮᱱᱟ᱾ ᱱᱚᱰᱮ ᱜᱮ ᱯᱩᱱ ᱡᱚᱠᱷᱮᱡ ᱫᱚ ᱢᱩᱪᱟᱹᱫ ᱮᱱᱟ᱾ ᱱᱤᱭᱟᱹ ᱛᱟᱭᱚᱢ ᱢᱚᱬᱮ ᱡᱚᱠᱷᱮᱡ ᱦᱚᱸᱵᱚᱱ ᱧᱮᱞᱟ, ᱛᱚᱵᱮ ᱚᱱᱟ ᱫᱚ ᱫᱟᱨᱟᱭ ᱵᱷᱤᱰᱤᱭᱳ ᱨᱮ, ᱪᱮᱫᱟᱜ ᱥᱮ ᱢᱤᱢᱤᱫᱴᱟᱝ ᱡᱚᱠᱷᱮᱡ ᱜᱮ ᱱᱟᱥᱮ ᱢᱟᱨᱟᱝ ᱫᱷᱟᱨᱟ ᱠᱟᱛᱮ ᱠᱟᱹᱦᱱᱤ ᱠᱚ ᱢᱮᱱᱟᱜ ᱟᱠᱟᱫᱼᱟ, ᱚᱱᱟᱛᱮ ᱢᱤᱢᱤᱫᱴᱟᱝ ᱡᱚᱠᱷᱮᱡ ᱠᱟᱛᱮ ᱜᱤᱧ ᱞᱟᱹᱭ ᱟᱵᱚ ᱠᱟᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚ ᱵᱷᱤᱰᱤᱭᱳ ᱠᱚᱯᱮ ᱠᱩᱥᱤᱭᱟᱜ ᱠᱟᱱ ᱠᱷᱟᱱ ᱫᱚ ᱵᱷᱤᱰᱤᱭᱳ ᱞᱟᱭᱤᱠ ᱟᱜ ᱛᱟᱵᱚᱱ ᱯᱮ, ᱟᱨ ᱡᱟᱦᱟᱱᱟᱜ ᱵᱩᱜᱤ ᱵᱟᱹᱲᱤᱡ ᱠᱚᱢᱮᱱᱴ ᱛᱟᱨᱟ ᱠᱟᱛᱮ ᱤᱧᱟᱹᱜ ᱪᱮᱱᱮᱞ ᱥᱟᱵᱥᱠᱨᱟᱭᱤᱵ ᱠᱟᱛᱟᱵᱚ ᱯᱮ᱾ ᱢᱟ ᱮᱱᱠᱷᱟᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾